ᱱᱚᱜᱼᱚᱭ ᱚᱠᱟ ᱪᱮᱬᱮ ᱨᱟᱜ ᱪᱚᱦᱚᱲ ᱠᱚᱵᱚᱱ ᱟᱸᱡᱚᱢᱮᱜᱼᱟ, ᱚᱱᱟ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱡᱮᱜᱮᱛ ᱵᱤᱨᱫᱟᱹᱜᱟᱲ, ᱢᱤᱫᱽᱱᱟᱯᱩᱨ, ᱯᱚᱥᱪᱤᱢ ᱵᱟᱝᱜᱟᱞ᱾ ᱟᱨ ᱡᱟᱦᱟᱸ ᱫᱟᱨᱮ ᱵᱚᱱ ᱧᱮᱞᱮᱜᱼᱟ, ᱱᱚᱣᱟ ᱫᱚ ᱦᱮᱸᱥᱟᱜ ᱫᱟᱨᱮ᱾ ᱱᱚᱰᱮ ᱱᱟᱱᱟ ᱦᱩᱱᱟᱹᱨ ᱪᱮᱬᱮ ᱟᱵ ᱠᱟᱛᱮ ᱟᱠᱚᱣᱟᱜ ᱠᱮᱱᱮ ᱠᱚᱛᱮ ᱟᱲᱟᱝ ᱠᱚ ᱥᱚᱫᱚᱨᱮᱫᱼᱟ᱾ ᱚᱱᱠᱟᱜᱮ ᱱᱚᱰᱮ ᱛᱩᱫ ᱪᱮᱬᱮ ᱟᱨ ᱜᱩᱴᱨᱩᱫ ᱪᱮᱬᱮ ᱦᱚᱸᱠᱤᱱ ᱨᱟᱜ ᱪᱚᱦᱚᱲ ᱟᱠᱟᱫᱼᱟ᱾ ᱱᱚᱣᱟ ᱵᱤᱨ ᱜᱟᱡᱟᱲ ᱨᱮ, ᱵᱤᱫᱽᱫᱟᱥᱟᱜᱚᱨ ᱡᱮᱜᱮᱛ ᱵᱤᱨᱫᱟᱹᱜᱟᱲ ᱨᱮᱱᱟᱜ ᱵᱤᱨ ᱜᱟᱡᱟᱲ ᱨᱮ᱾ ᱟᱫᱚ ᱥᱮᱫᱟᱭ ᱦᱟᱯᱲᱟᱢ ᱠᱚ ᱚᱱᱟ ᱠᱚ ᱨᱟᱜ ᱪᱚᱦᱚᱲ ᱟᱸᱡᱚᱢ ᱠᱟᱛᱮ ᱜᱮ, ᱥᱮ ᱵᱤᱨ ᱜᱟᱡᱟᱲ ᱠᱚ ᱚᱠᱟ ᱞᱮᱠᱟ ᱠᱚ ᱧᱮᱞ ᱞᱮᱜᱼᱟ, ᱚᱱᱟ ᱠᱚ ᱞᱮᱠᱟᱛᱮ ᱥᱮᱨᱮᱧ ᱠᱚ ᱡᱚᱲᱟᱣ ᱞᱮᱫ ᱛᱟᱦᱮᱸᱫᱼᱟ᱾ ᱟᱨ ᱚᱱᱟᱜᱮ ᱢᱟᱨᱮ ᱦᱟᱯᱲᱟᱢ ᱨᱮᱦᱚᱸ ᱛᱟᱦᱮᱸ ᱟᱠᱟᱱᱟ᱾ ᱟᱨ ᱵᱟᱦᱟ ᱥᱮᱨᱮᱧ ᱟᱲᱟᱝ ᱛᱮᱠᱚ ᱥᱮ ᱨᱟᱦᱟ ᱛᱮᱠᱚ ᱥᱮᱨᱮᱧᱟ᱾ ᱟᱫᱚ ᱚᱱᱟᱜᱮ ᱟᱯᱮ ᱥᱟᱢᱟᱝ ᱨᱮ ᱤᱧ ᱤᱧᱟᱹᱜ ᱟᱲᱟᱝ ᱛᱤᱧ ᱥᱚᱫᱚᱨ ᱟᱯᱮ ᱠᱟᱱᱟ᱾ ᱦᱮᱸᱥᱟᱜ ᱢᱟᱜ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱵᱟᱲᱮ ᱢᱟᱜ ᱞᱟᱲᱮ ᱨᱮ ᱡᱟ ᱜᱚᱸᱥᱟᱭ ᱜᱩᱴᱨᱩᱰ ᱫᱚᱭ ᱥᱟᱦᱮᱫᱮ᱾ ᱪᱮᱛᱮ ᱞᱟᱹᱜᱤᱫ ᱛᱮᱫᱚ ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱪᱮᱛᱮ ᱞᱟᱹᱜᱤᱫ ᱛᱮᱫᱚ ᱡᱟ ᱜᱚᱸᱥᱟᱭ ᱜᱩᱴᱨᱩᱰ ᱫᱚᱭ ᱥᱟᱦᱮᱫᱮ᱾ ᱫᱮᱥ ᱪᱚᱦᱚᱝ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱫᱤᱥᱚᱢ ᱪᱚᱝ ᱵᱤᱭᱩᱨᱮᱱ ᱡᱟ ᱜᱚᱸᱥᱟᱭ ᱜᱩᱴᱨᱩᱰ ᱫᱚᱭ ᱥᱟᱦᱮᱫᱮᱫ᱾ ᱟᱹᱪᱩᱨ ᱛᱮᱦᱚᱸᱭ ᱟᱹᱪᱩᱨᱮᱱ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱵᱤᱭᱩᱨ ᱛᱮᱦᱚᱸ ᱵᱤᱭᱩᱨᱮᱱ, ᱡᱟ ᱜᱚᱸᱥᱟᱭ ᱜᱩᱴᱨᱩᱰ ᱫᱚᱭ ᱥᱟᱦᱮᱫᱮᱫ᱾ ᱛᱚᱠᱚᱭ ᱢᱮᱫᱚᱭ ᱱᱟᱠᱷᱲᱟᱣᱟᱫᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱛᱚᱠᱚᱭ ᱢᱮᱫᱚᱭ ᱫᱟᱸᱫᱟᱫᱮ, ᱡᱟ ᱜᱚᱸᱥᱟᱭ ᱜᱩᱴᱨᱩᱰ ᱫᱚᱭ ᱥᱟᱦᱮᱫᱮᱫ᱾ ᱢᱚᱬᱮ ᱠᱚᱠᱚ ᱱᱟᱠᱷᱲᱟᱣᱟᱫᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱛᱩᱨᱩᱭ ᱠᱚᱠᱚ ᱫᱟᱸᱫᱟᱫᱮ, ᱡᱟ ᱜᱚᱸᱥᱟᱭ ᱜᱩᱴᱨᱩᱰ ᱫᱚᱭ ᱥᱟᱦᱮᱫᱮᱫ᱾ ᱦᱮᱸᱥᱟᱜ ᱢᱟ ᱪᱚᱴᱮ ᱨᱮ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾ ᱵᱟᱲᱮ ᱢᱟ ᱞᱟᱲᱮ ᱨᱮ, ᱡᱟ ᱜᱚᱸᱥᱟᱭ ᱜᱩᱴᱨᱩᱰ ᱫᱚᱭ ᱥᱟᱦᱮᱫᱮᱫ᱾ ᱱᱚᱜᱼᱚᱭ ᱚᱠᱟ ᱥᱮᱨᱮᱧ ᱵᱚᱱ ᱟᱸᱡᱚᱢ ᱠᱮᱜᱼᱟ, ᱱᱚᱣᱟ ᱥᱮᱨᱮᱧ ᱫᱚ ᱢᱟᱜᱽ ᱵᱚᱸᱜᱟ ᱠᱷᱚᱱ ᱠᱚ ᱥᱮᱨᱮᱧᱟ, ᱥᱮ ᱢᱟᱜᱽ ᱵᱚᱸᱜᱟ ᱢᱩᱪᱟᱹᱫ, ᱡᱟᱦᱟᱸ ᱡᱚᱦᱚᱜ ᱫᱟᱨᱮ ᱥᱟᱠᱟᱢ ᱠᱚ ᱠᱷᱟᱸᱰ ᱧᱩᱨᱩᱜᱼᱟ ᱟᱨ ᱱᱟᱣᱟ ᱯᱷᱟᱹᱜᱩᱱ ᱥᱟᱠᱟᱢ ᱥᱮ ᱥᱟᱜᱮᱱ ᱥᱟᱠᱟᱢ ᱥᱟᱶᱛᱮ ᱵᱟᱦᱟ ᱜᱮᱞᱮᱡ ᱥᱮᱴᱮᱨᱚᱜᱼᱟ᱾ ᱚᱱᱟ ᱠᱚ ᱧᱮᱞ ᱠᱟᱛᱮ ᱜᱮ ᱱᱚᱣᱟ ᱥᱮᱨᱮᱧ ᱫᱚᱠᱚ ᱥᱮᱨᱮᱧ ᱟᱠᱟᱫᱟ᱾ ᱟᱫᱚ ᱱᱚᱣᱟ ᱥᱮᱨᱮᱧ ᱛᱮ ᱱᱤᱭᱟᱹ ᱜᱮ ᱵᱟᱰᱟᱭᱚᱜ ᱠᱟᱱᱟ, ᱵᱟᱝᱢᱟ ᱱᱚᱣᱟ ᱫᱷᱟᱹᱨᱛᱤ ᱫᱚ ᱡᱩᱜᱽ ᱡᱟᱯᱟᱜ ᱠᱷᱚᱱ ᱜᱮ ᱥᱮᱫᱟᱭ ᱠᱷᱚᱱ ᱜᱮ ᱡᱟᱦᱟᱸ ᱛᱤᱥ ᱵᱮᱱᱟᱣ ᱟᱠᱟᱱᱟ, ᱩᱱ ᱠᱷᱚᱱ ᱜᱮ ᱢᱟᱨᱟᱝ ᱵᱩᱨᱩ ᱵᱮᱲᱦᱟᱭ ᱛᱮ, ᱠᱟᱛᱷᱟᱡ ᱩᱱᱤ ᱥᱤᱧ ᱪᱟᱸᱫᱚ ᱵᱮᱲᱦᱟᱭ ᱛᱮ ᱯᱚᱪᱷᱤᱢ ᱠᱷᱚᱱ ᱯᱩᱨᱚᱵᱽ ᱫᱚᱭ ᱟᱹᱪᱩᱨ ᱵᱤᱦᱩᱨᱚᱜ ᱠᱟᱱᱟ᱾ ᱟᱨ ᱚᱱᱟ ᱟᱹᱪᱩᱨ ᱵᱤᱦᱩᱨ ᱠᱟᱛᱷᱟ ᱜᱮ ᱱᱚᱰᱮ ᱫᱚ ᱥᱮᱨᱮᱧ ᱛᱮᱠᱚ ᱚᱬᱦᱮ ᱪᱚᱦᱚᱲ ᱟᱠᱟᱫᱼᱟ᱾ ᱟᱫᱚ ᱚᱱᱟᱜᱮ ᱟᱵᱚᱣᱟᱜ ᱥᱟᱱᱛᱟᱲ ᱡᱟᱦᱟᱸᱭ ᱫᱚ ᱯᱟᱹᱦᱤᱞ ᱥᱮᱫᱟᱭ ᱠᱷᱚᱱ ᱫᱚ ᱦᱚᱲ ᱢᱮᱱᱛᱮ ᱵᱚᱱ ᱵᱤᱠᱟᱹᱣ ᱦᱮᱡ ᱟᱠᱟᱱᱟ᱾ ᱢᱤᱫ ᱚᱠᱛᱚ ᱫᱚ ᱟᱵᱚ ᱫᱚ ᱠᱷᱮᱨᱣᱟᱲ ᱢᱮᱱᱛᱮ ᱵᱚᱱ ᱵᱤᱠᱟᱹᱣ ᱦᱮᱡ ᱟᱠᱟᱱᱟ᱾ ᱟᱨ ᱱᱚᱜᱼᱚᱭ ᱥᱟᱱᱛᱟᱲ ᱫᱚ ᱟᱵᱚ ᱠᱚ ᱵᱨᱤᱴᱤᱥ ᱠᱚᱠᱚ ᱥᱟᱱᱛᱟᱲ ᱟᱠᱟᱫ ᱵᱚᱱᱟ᱾ ᱱᱚᱜᱼᱚᱭ ᱡᱚᱱ ᱥᱚᱨᱮ, ᱩᱱᱤ ᱥᱟᱦᱮᱵᱽ ᱫᱚ ᱟᱵᱚ 1795 ᱨᱮᱭ ᱥᱟᱱᱛᱟᱲ ᱟᱠᱟᱫ ᱵᱚᱱᱟ, ᱥᱮ ᱟᱵᱚ ᱞᱟᱹᱜᱤᱫ ᱛᱮ ᱥᱟᱱᱛᱟᱲ ᱴᱟᱨᱢ ᱥᱮ ᱟᱹᱲᱟᱹᱭ ᱵᱮᱵᱚᱦᱟᱨ ᱟᱠᱟᱫᱼᱟ, ᱱᱚᱣᱟ ᱠᱚ ᱞᱟᱹᱭᱟ᱾ ᱚᱠᱚᱭ ᱠᱚᱫᱚ ᱱᱚᱣᱟ ᱦᱚᱸᱠᱚ ᱞᱟᱹᱭᱟ ᱡᱮ ᱥᱟᱫᱟᱨᱞᱮᱱᱰ ᱥᱟᱦᱮᱵᱽ 1818 ᱨᱮ ᱟᱵᱚ ᱫᱚᱭ ᱥᱟᱱᱛᱟᱲ ᱟᱠᱟᱫ ᱵᱚᱱᱟ᱾ ᱡᱟᱦᱟᱸ ᱜᱮ ᱦᱩᱭᱩᱜ, ᱢᱮᱱᱠᱷᱟᱱ ᱟᱵᱚ ᱫᱚ ᱥᱟᱱᱛᱟᱲ ᱫᱚ ᱱᱤᱛ ᱦᱚᱸ ᱥᱮᱫᱟᱭ ᱠᱷᱚᱱ ᱜᱮ ᱦᱚᱲ ᱟᱨ ᱥᱟᱱᱛᱟᱲ ᱦᱚᱲ ᱟᱨ ᱠᱷᱮᱨᱣᱟᱲ ᱢᱮᱱᱛᱮ ᱵᱚᱱ ᱞᱮᱠᱷᱟᱜ ᱠᱟᱱᱟ᱾ ᱟᱫᱚ ᱚᱱᱟ ᱞᱮᱠᱟᱛᱮ ᱦᱚᱲ ᱥᱮ ᱥᱟᱱᱛᱟᱲ ᱦᱚᱲ ᱥᱮ ᱠᱷᱮᱨᱣᱟᱞ ᱦᱚᱲ, ᱚᱱᱟ ᱞᱮᱠᱟ ᱛᱮᱫᱚ ᱱᱚᱣᱟ ᱡᱟᱦᱟᱸ ᱡᱮ ᱢᱟᱨᱮ ᱟᱨ ᱱᱟᱣᱟ ᱥᱮᱨᱢᱟ ᱥᱮ ᱢᱟᱨᱮ ᱟᱨ ᱱᱟᱣᱟ ᱪᱟᱸᱫᱚ ᱟᱵᱚ ᱛᱟᱞᱟᱨᱮ ᱫᱤᱫᱷᱟᱹ ᱛᱟᱦᱮᱸ ᱟᱠᱟᱱᱟ᱾ ᱟᱫᱚ ᱚᱱᱟᱜᱮ ᱱᱚᱣᱟ ᱥᱮᱨᱮᱧ ᱟᱨ ᱱᱚᱣᱟ ᱢᱟᱨᱮ ᱦᱟᱯᱲᱟᱢ ᱠᱚᱣᱟᱜ ᱠᱟᱛᱷᱟ, ᱚᱱᱟ ᱞᱮᱠᱟ ᱛᱮᱫᱚ ᱱᱤᱭᱟᱹ ᱜᱮᱭ ᱞᱟᱹᱭ ᱥᱚᱫᱚᱨᱮᱫᱼᱟ ᱡᱮ ᱢᱟᱜᱽ ᱫᱚ ᱢᱩᱪᱟᱹᱫ ᱪᱟᱸᱫᱚ ᱟᱨ ᱯᱷᱟᱹᱜᱩᱱ ᱫᱚ ᱮᱦᱚᱵ ᱪᱟᱸᱫᱚ᱾ ᱢᱟᱜᱽ ᱵᱚᱸᱜᱟ ᱨᱮᱫᱚ ᱫᱟᱨᱮ ᱥᱟᱠᱟᱢ ᱠᱷᱟᱸᱰᱚᱜᱼᱟ, ᱢᱟᱜᱽ ᱫᱚ ᱢᱟᱜᱽ ᱴᱟᱺᱰᱤ ᱨᱮ ᱵᱚᱸᱜᱟᱜᱼᱟ᱾ ᱟᱨ ᱚᱸᱰᱮ ᱜᱮ ᱢᱟᱹᱡᱷᱤ ᱯᱟᱨᱟᱱᱤᱠ ᱠᱚ, ᱱᱟᱭᱠᱮ ᱠᱚ, ᱡᱚᱜᱽ ᱢᱟᱹᱡᱷᱤ ᱠᱚ, ᱜᱚᱰᱮᱛ ᱠᱚ, ᱱᱩᱠᱩ ᱦᱚᱸᱠᱚ ᱵᱚᱫᱚᱞᱚᱜᱼᱟ ᱥᱮᱠᱚ ᱟᱹᱨᱩ ᱯᱷᱮᱨᱟᱣᱚᱜᱼᱟ᱾ ᱡᱟᱦᱟᱸ ᱞᱮᱠᱟ ᱪᱟᱸᱫᱚ ᱟᱹᱨᱩ ᱯᱷᱮᱨᱟᱣᱚᱜᱼᱟ, ᱯᱨᱚᱠᱨᱤᱛᱤ ᱥᱮ ᱱᱚᱜᱼᱚᱭ ᱡᱟᱦᱟᱸ ᱥᱟᱹᱨᱤᱭᱟᱜ ᱱᱮᱪᱟᱨ, ᱩᱱᱤ ᱦᱚᱸᱭ ᱯᱨᱚᱠᱤᱛ ᱦᱚᱸ ᱟᱡ ᱟᱡ ᱛᱮᱜᱮ ᱵᱷᱮᱜᱟᱨᱚᱜᱼᱟ᱾ ᱚᱱᱟ ᱞᱮᱠᱟ ᱛᱮᱜᱮ ᱟᱫᱚ ᱩᱱᱫᱚ ᱢᱟᱜᱽ ᱵᱚᱸᱜᱟ ᱨᱮᱫᱚ ᱦᱚᱯᱚᱱ ᱮᱨᱟ ᱠᱚ, ᱢᱤᱥᱮᱨᱟ ᱠᱚ ᱵᱤᱱᱟᱹ ᱱᱮᱣᱛᱟ ᱵᱟᱨᱛᱮ ᱛᱮᱜᱮ ᱱᱚᱜᱼᱚᱭ ᱥᱮ ᱵᱷᱟᱹᱜᱽᱱᱟᱹ ᱡᱟᱶᱟᱭ ᱜᱚᱢᱠᱮᱛ ᱠᱚ, ᱩᱱᱠᱩ ᱠᱚᱦᱚᱸ ᱟᱭᱳᱼᱵᱟᱵᱟ ᱚᱲᱟᱜ ᱵᱤᱱᱟᱹ ᱱᱮᱣᱛᱟ ᱛᱮ ᱢᱟᱜᱽ ᱢᱩᱰᱤ ᱨᱮ ᱢᱟᱜᱽ ᱢᱟᱥ ᱯᱮᱲᱟᱜ ᱞᱮᱠᱟᱛᱮ ᱟᱠᱚ ᱟᱭᱳᱼᱵᱟᱵᱟ ᱚᱲᱟᱜ ᱠᱚ ᱥᱮᱴᱮᱨᱚᱜᱼᱟ ᱥᱮᱠᱚ ᱪᱟᱞᱟᱜᱼᱟ ᱟᱨ ᱠᱚ ᱟᱛᱟᱝ ᱫᱟᱨᱟᱢ ᱠᱚᱣᱟ᱾ ᱟᱨ ᱚᱱᱠᱟᱜᱮ ᱢᱟᱱᱮ ᱦᱟᱺᱰᱤ ᱠᱚ ᱥᱮ ᱟᱨᱚ ᱡᱟᱜᱮ ᱡᱚᱢᱟᱜ ᱛᱮᱭᱟᱜ ᱠᱚ, ᱚᱱᱟ ᱠᱚ ᱡᱚᱢ ᱧᱩ ᱵᱚᱸᱜᱟ ᱵᱩᱨᱩ ᱵᱟᱲᱟ ᱠᱟᱛᱮ ᱟᱫᱚ ᱟᱨᱦᱚᱸ ᱠᱚ ᱨᱩᱣᱟᱹᱲ ᱡᱚᱝᱟ᱾ ᱢᱮᱱᱠᱷᱟᱱ ᱯᱷᱟᱹᱜᱩᱱ ᱵᱚᱸᱜᱟ ᱨᱮᱫᱚ ᱩᱱᱠᱩ ᱫᱚ ᱵᱤᱱᱟᱹ ᱱᱮᱣᱛᱟ ᱛᱮᱫᱚ ᱵᱟᱠᱚ ᱪᱟᱞᱟᱜᱼᱟ, ᱱᱮᱣᱛᱟ ᱞᱮᱠᱚ ᱞᱮᱱᱟᱝ ᱜᱮᱠᱚ ᱪᱟᱞᱟᱜᱼᱟ᱾ ᱛᱚ ᱚᱱᱟ ᱱᱚᱰᱮ ᱱᱚᱣᱟ ᱦᱚᱸᱭ ᱞᱟᱹᱞᱟᱹᱭ ᱠᱟᱱᱟ ᱡᱮ ᱚᱸᱰᱮ ᱫᱚ ᱢᱟᱨᱮᱭᱟᱜ ᱟᱨ ᱱᱟᱣᱟᱱᱟᱜ ᱵᱚᱫᱚᱞᱚᱜ ᱠᱟᱱᱟ᱾ ᱟᱫᱚ ᱱᱚᱜᱼᱚᱭ ᱢᱟᱜᱽ ᱟᱨ ᱯᱷᱟᱹᱜᱩᱱ ᱨᱮᱫᱚ ᱢᱟᱜᱽ ᱵᱚᱸᱜᱟ ᱫᱚ ᱯᱤ.ᱳ. ᱵᱳᱰᱤᱝ ᱮ ᱞᱟᱹᱭ ᱟᱠᱟᱫ ᱞᱮᱠᱟ ᱟᱡᱟᱜ ᱰᱤᱠᱥᱱᱟᱨᱤ ᱨᱮ ᱡᱮ ᱢᱟᱜᱽ ᱫᱚ ᱮᱜᱽᱨᱤᱠᱟᱞᱪᱟᱨᱟᱞ ᱤᱭᱟᱨ ᱮᱱᱰᱤᱝ, ᱠᱟᱛᱷᱟᱡ ᱫᱚ ᱢᱟᱜᱽ ᱫᱚ ᱪᱟᱥᱵᱟᱥ ᱞᱮᱠᱟᱛᱮ ᱢᱩᱪᱟᱹᱫ ᱪᱟᱸᱫᱚ ᱠᱟᱱᱟ᱾ ᱤᱱᱟᱹ ᱚᱠᱛᱚ ᱨᱮᱫᱚ ᱜᱩᱛᱤ ᱠᱟᱹᱲᱢᱤᱭᱟᱜ ᱦᱚᱸ ᱢᱟᱜᱽ ᱢᱟᱥ, ᱠᱟᱢᱟᱨ ᱢᱟᱦᱨᱟᱦᱟᱜ ᱦᱚᱸ ᱢᱟᱜᱽ ᱢᱟᱥ, ᱟᱨ ᱱᱚᱜᱼᱚᱭ ᱢᱟᱹᱡᱷᱤ ᱯᱟᱨᱟᱱᱤᱠ ᱠᱚᱣᱟᱜ ᱦᱚᱸ ᱢᱟᱜᱽ ᱢᱟᱥ, ᱟᱨ ᱦᱚᱯᱚᱱ ᱮᱨᱟ ᱢᱤᱥᱮᱨᱟ ᱠᱚᱣᱟᱜ ᱦᱚᱸ ᱢᱟᱜᱽ ᱢᱟᱥ᱾ ᱚᱱᱟ ᱞᱮᱠᱟᱛᱮ ᱚᱸᱰᱮ ᱫᱚ ᱯᱩᱨᱟᱹᱜ ᱠᱟᱱᱟ᱾ ᱟᱫᱚ ᱩᱱᱠᱩ ᱩᱱᱟᱹᱜ ᱡᱚᱦᱚᱜ ᱜᱮ ᱵᱚᱸᱜᱟ ᱵᱩᱨᱩ ᱛᱟᱭᱚᱢ ᱢᱟᱹᱡᱷᱤ ᱯᱟᱨᱜᱟᱱᱟ ᱠᱚᱦᱚᱸ ᱥᱮ ᱱᱟᱭᱠᱮ ᱜᱚᱰᱮᱛ ᱠᱚᱦᱚᱸ ᱠᱚ ᱜᱟᱯᱟᱞ ᱢᱟᱨᱟᱜ ᱟᱠᱚ ᱟᱨ ᱜᱟᱯᱟᱞ ᱢᱟᱨᱟᱣ ᱠᱟᱛᱮ ᱟᱠᱚ ᱢᱤᱫ ᱥᱮᱨᱢᱟ ᱞᱟᱹᱜᱤᱫ ᱟᱨᱦᱚᱸ ᱠᱚ ᱵᱟᱪᱷᱚᱱᱚᱜᱼᱟ᱾ ᱟᱨ ᱵᱟᱪᱷᱚᱱ ᱠᱟᱛᱮ ᱫᱚ ᱟᱨᱦᱚᱸ ᱢᱤᱫ ᱥᱮᱨᱢᱟ ᱞᱟᱹᱜᱤᱫ ᱩᱱᱠᱩ ᱠᱚ ᱠᱟᱹᱢᱤᱭᱟ᱾ ᱱᱚᱣᱟ ᱟᱵᱚᱣᱟᱜ ᱥᱮᱨᱣᱟ ᱛᱟᱦᱮᱸ ᱟᱠᱟᱱᱟ᱾ ᱵᱟᱪᱷᱚᱱ ᱨᱮ ᱩᱱᱠᱩ ᱱᱚᱣᱟ ᱠᱚᱦᱚᱸ ᱠᱚ ᱠᱟᱛᱷᱟ ᱠᱚ ᱞᱟᱹᱭ ᱟᱠᱟᱫᱼᱟ ᱡᱮ ᱢᱟᱨᱮ ᱱᱟᱜᱽᱞᱮ ᱥᱮ ᱱᱟᱣᱟ ᱱᱟᱜᱽᱞᱮ, ᱢᱟᱨᱮ ᱢᱟᱹᱪᱤ ᱥᱮ ᱱᱟᱣᱟ ᱱᱟᱹᱪᱤ, ᱢᱟᱨᱮ ᱦᱟᱴᱟᱜ ᱥᱮ ᱱᱟᱣᱟ ᱦᱟᱴᱟᱜ, ᱢᱟᱨᱮ ᱴᱚᱨᱚᱰᱟᱝ ᱥᱮ ᱱᱟᱣᱟ ᱴᱚᱨᱚᱰᱟᱝ, ᱱᱚᱜᱼᱚ ᱱᱚᱝᱠᱟᱱ ᱠᱟᱛᱷᱟ ᱠᱚᱦᱚᱸ ᱛᱟᱦᱮᱸ ᱟᱠᱟᱱᱟ᱾ ᱟᱫᱚ ᱱᱚᱝᱠᱟ ᱞᱮᱠᱟ ᱛᱮᱜᱮ ᱱᱚᱣᱟ ᱠᱚ ᱵᱟᱰᱟᱭᱚᱜᱼᱟ ᱡᱮ ᱵᱟᱝᱢᱟ ᱢᱟᱜᱽ ᱫᱚ ᱢᱩᱪᱟᱹᱫ ᱟᱨ ᱯᱷᱟᱹᱜᱩᱱ ᱫᱚ ᱱᱟᱣᱟ᱾ ᱫᱚᱥᱟᱨ ᱠᱟᱛᱷᱟ, ᱢᱟᱜᱽ ᱫᱚ ᱢᱟᱜᱽ ᱴᱟᱺᱰᱤ ᱨᱮ ᱵᱚᱸᱜᱟᱜ ᱠᱟᱱᱟ, ᱥᱟᱹᱜᱩᱱ ᱥᱩᱯᱟᱹᱲᱤ ᱦᱚᱸ ᱵᱟᱝ ᱫᱚᱲᱚᱢᱚᱜ ᱠᱟᱱᱟ᱾ ᱯᱷᱟᱹᱜᱩᱱ ᱵᱟᱦᱟ ᱵᱚᱸᱜᱟ ᱫᱚ ᱡᱟᱦᱮᱨ ᱛᱷᱟᱱ ᱨᱮ ᱵᱚᱸᱜᱟᱜ ᱠᱟᱱᱟ᱾ ᱟᱨ ᱚᱱᱟ ᱫᱚ ᱟᱹᱛᱩ ᱪᱤᱭᱟᱹ ᱥᱟᱨ ᱥᱟᱹᱜᱩᱱ ᱞᱮᱠᱟᱛᱮ, ᱚᱠᱟ ᱞᱮᱠᱟᱛᱮ ᱟᱹᱛᱩ ᱠᱚ ᱥᱟᱨ ᱥᱟᱹᱜᱩᱱ ᱞᱮᱫ ᱛᱟᱦᱮᱸᱫ, ᱚᱱᱟ ᱞᱮᱠᱟ ᱛᱮᱜᱮ ᱚᱸᱰᱮ ᱩᱱᱠᱩ ᱠᱚ ᱵᱚᱸᱜᱟᱜ ᱠᱟᱱᱟ᱾ ᱟᱨ ᱚᱱᱠᱟ ᱞᱮᱠᱟᱜᱮ ᱚᱸᱰᱮ ᱥᱟᱹᱜᱩᱱ ᱥᱩᱯᱟᱹᱲᱤ ᱦᱚᱸ ᱫᱚᱲᱚᱢᱚᱜ ᱠᱟᱱᱟ᱾ ᱟᱨ ᱚᱱᱟ ᱥᱟᱹᱜᱩᱱ ᱥᱩᱯᱟᱹᱲᱤ ᱨᱮ ᱢᱤᱫ ᱥᱮᱨᱢᱟ ᱨᱮᱱᱟᱜ ᱥᱟᱹᱜᱩᱱ ᱵᱚᱱ ᱧᱮᱞᱮᱫ ᱠᱟᱱᱟ, ᱡᱟᱦᱟᱸ ᱫᱚ ᱵᱟᱦᱟ ᱵᱚᱸᱜᱟ ᱦᱤᱞᱳᱜ ᱚᱱᱟ ᱫᱚ ᱡᱟᱦᱮᱨ ᱨᱮᱦᱚᱸ ᱫᱚᱲᱚᱢᱚᱜ ᱠᱟᱱᱟ᱾ ᱟᱨ ᱚᱱᱟᱜᱮ ᱱᱟᱭᱠᱮ ᱫᱚ ᱟᱨᱚ ᱟᱡᱟᱜ ᱵᱷᱤᱛᱟᱹᱨ ᱨᱮᱭ ᱫᱚᱲᱚᱢᱮᱫ ᱠᱟᱱᱟ ᱨᱩᱣᱟᱹᱲ ᱠᱟᱛᱮ᱾ ᱟᱨ ᱚᱱᱟᱜᱮ ᱫᱚᱥᱟᱨ ᱦᱤᱞᱳᱜ ᱫᱚ ᱟᱠᱚ ᱱᱟᱭᱠᱮ ᱟᱨ ᱢᱟᱺᱡᱷᱤ ᱢᱚᱬᱮ ᱦᱚᱲ ᱟᱨ ᱟᱹᱛᱩ ᱨᱮᱱ ᱡᱟᱜᱮ ᱜᱩᱱᱤ ᱜᱩᱨᱤᱵᱽ ᱠᱚ, ᱩᱱᱠᱩ ᱠᱚ ᱟᱱᱛᱮ ᱟᱨ ᱵᱚᱸᱜᱟ ᱵᱩᱨᱩ ᱠᱚ ᱥᱮᱨᱮᱧ ᱫᱩᱨᱟᱹᱝ ᱟᱱᱛᱮ ᱚᱱᱟ ᱠᱚ ᱧᱮᱞ ᱥᱟᱶᱦᱟᱭᱟ᱾ ᱟᱨ ᱩᱱ ᱨᱮᱜᱮ ᱠᱚ ᱵᱟᱰᱟᱭᱟ ᱵᱟᱝᱢᱟ ᱡᱮ ᱱᱚᱣᱟ ᱥᱟᱹᱜᱩᱱ ᱥᱩᱯᱟᱹᱲᱤ ᱜᱮ ᱟᱵᱚ ᱫᱚ ᱵᱚᱪᱷᱚᱨ ᱫᱤᱱ ᱞᱟᱹᱜᱤᱫ ᱨᱳᱜᱽ ᱟᱡᱟᱨ ᱨᱮᱱᱟᱜ, ᱦᱚᱲᱟᱜ, ᱰᱟᱹᱝᱨᱤᱭᱟᱜ, ᱠᱟᱰᱟ ᱢᱤᱦᱩ ᱢᱮᱨᱚᱢᱟᱜ, ᱥᱤᱢ ᱥᱩᱠᱨᱤᱭᱟᱜ ᱡᱟᱵᱚᱛᱟᱜ ᱜᱮ ᱵᱩᱜᱤ ᱵᱟᱹᱲᱤᱡ᱾ ᱡᱟᱦᱟᱸ ᱞᱮᱠᱟ ᱟᱵᱚ ᱵᱚᱪᱷᱚᱨ ᱫᱤᱱ ᱚᱠᱟ ᱞᱮᱠᱟᱭ ᱫᱟᱜᱟ ᱥᱮ ᱵᱟᱭ ᱫᱟᱜᱟ, ᱚᱱᱟ ᱥᱟᱹᱜᱩᱱ ᱥᱩᱯᱟᱹᱲᱤ ᱨᱮᱜᱮ ᱵᱚᱱ ᱵᱟᱰᱟᱭ ᱫᱟᱲᱮᱭᱟᱜᱼᱟ᱾ ᱚᱱᱠᱟᱜᱮ ᱡᱮᱢᱚᱱ ᱱᱚᱜᱼᱚᱭ ᱦᱚᱯᱚᱱ ᱮᱨᱟ ᱢᱤᱥᱨᱟ ᱠᱚ, ᱩᱱᱠᱩᱣᱟᱜ ᱦᱚᱸ ᱪᱤᱨᱚᱫᱤᱱ ᱨᱮᱱᱟᱜ ᱵᱷᱚᱵᱤᱥᱥᱚᱛ ᱚᱱᱟ ᱧᱮᱞ ᱞᱟᱹᱜᱤᱫ ᱛᱮ ᱩᱱᱠᱩ ᱡᱚᱠᱷᱚᱱ ᱜᱮ ᱩᱱᱠᱩᱣᱟᱜ ᱱᱟᱣᱟ ᱠᱟᱛᱷᱟ ᱵᱚᱱ ᱡᱚᱲᱟᱣᱟ, ᱛᱚᱠᱷᱚᱱ ᱜᱮ ᱥᱟᱹᱜᱩᱱ ᱞᱚᱴᱟ ᱫᱟᱜ ᱨᱮ ᱩᱱᱠᱩᱣᱟᱜ ᱠᱚᱲᱟ ᱠᱩᱲᱤᱭᱟᱜ ᱟᱵᱚ ᱥᱟᱹᱜᱩᱱ ᱵᱚᱱ ᱧᱮᱞᱟ, ᱡᱟᱦᱟᱸ ᱫᱚ ᱟᱠᱚᱣᱟᱜ ᱯᱩᱨᱟᱹ ᱵᱚᱪᱷᱚᱨ ᱫᱤᱱ ᱞᱟᱹᱜᱤᱫ ᱛᱮ ᱦᱩᱭᱩᱜᱼᱟ᱾ ᱟᱫᱚ ᱱᱚᱝᱠᱟᱛᱮ ᱧᱮᱞᱚᱜᱚᱜᱼᱟ ᱡᱮ ᱥᱟᱹᱨᱤᱜᱮ ᱯᱷᱟᱹᱜᱩᱱ ᱫᱚ ᱟᱵᱚ ᱞᱟᱹᱜᱤᱫ ᱛᱮ ᱱᱟᱣᱟ ᱟᱹᱨᱩ ᱦᱤᱡᱩᱜ ᱠᱟᱱᱟ, ᱱᱟᱣᱟ ᱵᱚᱫᱚᱞ ᱦᱤᱡᱩᱜ ᱠᱟᱱᱟ, ᱟᱨ ᱱᱟᱣᱟ ᱠᱟᱛᱷᱟ ᱪᱮᱬᱮ ᱪᱤᱯᱨᱩ ᱠᱚ ᱞᱟᱹᱭ ᱥᱚᱫᱚᱨ ᱟᱵᱚᱱ ᱠᱟᱱᱟ᱾ ᱟᱵᱚᱨᱮᱱ ᱢᱟᱨᱮ ᱦᱟᱯᱲᱟᱢ ᱠᱚᱠᱚ ᱞᱟᱹᱭ ᱥᱚᱫᱚᱨ ᱟᱠᱟᱫ ᱵᱚᱱᱟ᱾ ᱚᱱᱟ ᱞᱮᱠᱟᱛᱮ ᱟᱵᱚ ᱟᱨᱦᱚᱸ ᱱᱤᱛᱚᱜ ᱨᱤᱱ ᱡᱟᱦᱟᱸᱭ ᱥᱟᱱᱛᱟᱲ ᱠᱚ ᱥᱮ ᱦᱚᱲ ᱠᱚ ᱥᱮ ᱠᱷᱮᱨᱣᱟᱞ ᱠᱚ ᱪᱮᱫᱟᱜ ᱵᱚᱱ ᱠᱷᱟᱹᱣᱟᱹ ᱠᱷᱟᱢᱲᱟᱜ ᱠᱟᱱᱟ? ᱵᱩᱡᱷᱟᱹᱣ ᱢᱟᱵᱚᱱ ᱡᱚᱛᱚ ᱠᱚᱜᱮ, ᱵᱩᱡᱷᱟᱹᱣ ᱠᱟᱛᱮ ᱚᱱᱟ ᱢᱟᱱᱟᱣ ᱵᱟᱛᱟᱣ ᱨᱮᱱᱟᱜ ᱵᱚᱱ ᱪᱮᱥᱴᱟᱭ ᱢᱟ᱾ ᱮᱱ ᱨᱮᱜᱮ ᱯᱟᱞᱮ ᱠᱷᱟᱱ ᱟᱵᱚᱣᱟᱜ ᱡᱩᱢᱤᱫ ᱫᱟᱲᱮ ᱠᱚᱫᱚ ᱛᱟᱦᱮᱸ ᱟᱠᱟᱱᱟ᱾ ᱚᱱᱟᱛᱮ ᱱᱚᱣᱟ ᱥᱮᱨᱮᱧ ᱛᱟᱞᱟᱛᱮ, ᱱᱚᱣᱟ ᱥᱮᱨᱮᱧ ᱟᱵᱚ ᱟᱹᱰᱤ ᱜᱟᱹᱦᱤᱨ ᱥᱟᱸᱫᱮᱥᱮ ᱪᱟᱞ ᱟᱵᱚᱱ ᱠᱟᱱᱟ᱾ ᱚᱱᱟ ᱞᱮᱠᱟ ᱛᱮᱜᱮ ᱤᱧ ᱦᱚᱸ ᱤᱧ ᱯᱟᱦᱴᱟ ᱠᱷᱚᱱ ᱱᱚᱜᱼᱚᱭ ᱱᱚᱣᱟ ᱟᱹᱰᱤ ᱢᱚᱡᱽ ᱵᱩᱡᱷᱟᱹᱣ ᱠᱟᱛᱮ ᱟᱯᱮ ᱠᱚ ᱥᱟᱢᱟᱝ ᱨᱮ ᱟᱹᱰᱤ ᱫᱤᱱ ᱠᱷᱚᱱ ᱜᱮ ᱢᱟᱲᱟᱝ ᱛᱮᱦᱚᱸᱧ ᱞᱟᱹᱭ ᱟᱠᱟᱫ, ᱥᱮᱨᱮᱧ ᱟᱠᱟᱫ ᱜᱮᱭᱟ᱾ ᱚᱱᱠᱟ ᱜᱮ ᱱᱤᱛ ᱦᱚᱸ ᱟᱨᱦᱚᱸᱧ ᱞᱟᱹᱞᱟᱹᱭ ᱠᱟᱱ ᱜᱮᱭᱟ, ᱥᱮᱨᱮᱧ ᱠᱟᱱ ᱜᱮᱭᱟ, ᱟᱸᱡᱚᱢ ᱠᱟᱱ ᱜᱮᱭᱟ᱾ ᱟᱫᱚ ᱢᱟ ᱮᱱᱠᱷᱟᱱ ᱱᱚᱣᱟ ᱵᱷᱤᱰᱤᱭᱳ ᱦᱚᱭᱛᱳ ᱡᱤᱞᱤᱧᱚᱜ ᱠᱟᱱᱟ ᱟᱨ ᱱᱤᱛᱚᱜ ᱚᱱᱟ ᱢᱟᱱᱮ ᱵᱤᱫᱽᱫᱟᱥᱟᱜᱚᱨ ᱡᱮᱜᱮᱛ ᱵᱤᱨᱫᱟᱹᱜᱟᱲ, ᱱᱚᱣᱟ ᱵᱤᱨ ᱜᱟᱡᱟᱲ ᱨᱮᱜᱮ ᱢᱤᱱᱟᱹᱧᱟ᱾ ᱟᱨ ᱱᱩᱠᱩ ᱪᱮᱬᱮ ᱠᱚᱦᱚᱸ, ᱛᱩᱫ ᱪᱮᱬᱮ, ᱜᱩᱴᱨᱩᱫ ᱪᱮᱬᱮ, ᱱᱚᱜᱼᱚᱭ ᱠᱚ ᱨᱟᱜ ᱪᱚᱦᱚᱲᱮᱫ ᱜᱮᱭᱟ᱾ ᱚᱱᱟ ᱞᱮᱠᱟᱛᱮ ᱟᱫᱚ ᱱᱮᱰᱮ ᱜᱮ ᱱᱚᱣᱟ ᱫᱚᱧ ᱠᱮᱪᱮᱫ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱ ᱟᱯᱮ ᱥᱟᱱᱟᱢ ᱠᱚ ᱟᱨᱚ ᱡᱚᱦᱟᱨ ᱛᱷᱩᱢ ᱟᱥᱤᱥᱤᱧ ᱪᱟᱞ ᱟᱯᱮ ᱠᱟᱱᱟ᱾